ᱭᱮᱥ, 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 ᱪᱚᱭᱟᱭ ᱯᱟᱥ ᱟᱠᱟᱱᱟ, ᱭᱮᱥ, ᱭᱮᱥ, ᱯᱟᱥ ᱟᱠᱟᱱᱟᱭ, ᱪᱚᱭᱟᱭ ᱯᱟᱥ ᱟᱠᱟᱱᱟ, ᱯᱟᱥ ᱟᱠᱟᱱᱟᱭ, ᱯᱟᱥ ᱟᱠᱟᱱᱟᱭ, ᱪᱚᱭᱟ ᱯᱟᱥ ᱟᱠᱟᱱᱟᱭ ᱨᱮ, ᱪᱚᱭᱟ ᱯᱟᱥ ᱟᱠᱟᱱᱟᱭ ᱨᱮ᱾ ᱢᱤᱫᱴᱟᱝ ᱜᱤᱫᱽᱨᱟᱹ ᱴᱮᱞᱮᱱᱴ ᱯᱚᱨᱤᱠᱠᱷᱟ ᱨᱮᱭ ᱯᱷᱟᱥᱴ ᱟᱠᱟᱱᱟ, ᱩᱱᱤ ᱥᱟᱶ ᱛᱮᱜᱮ ᱫᱮᱞᱟ ᱠᱟᱹᱴᱤᱡ ᱵᱚᱱ ᱨᱚᱯᱚᱲ ᱞᱮᱱ ᱜᱮ, ᱢᱤᱫ ᱵᱟᱨᱭᱟ ᱯᱨᱚᱥᱱᱚ ᱵᱚᱱ ᱠᱩᱞᱤ ᱞᱟᱭ ᱜᱮ᱾ ᱟᱪᱪᱷᱟ ᱵᱟᱹᱵᱩ, ᱛᱟᱦᱞᱮ ᱟᱢᱟᱜ ᱧᱩᱛᱩᱢ ᱫᱚ ᱪᱮᱫ ᱛᱟᱢ? ᱤᱧᱟᱹᱜ ᱧᱩᱛᱩᱢ ᱫᱚ ᱴᱚᱭᱟ᱾ ᱴᱚᱭᱟ? ᱟᱪᱪᱷᱟ, ᱵᱷᱟᱜᱮ ᱧᱩᱛᱩᱢ ᱫᱚ ᱪᱮᱫ ᱛᱟᱢ? ᱵᱷᱟᱞᱮ ᱧᱩᱛᱩᱢ ᱫᱚ ᱤᱧ ᱦᱚᱸ ᱵᱟᱹᱧ ᱵᱟᱲᱟᱭᱟ᱾ ᱟᱪᱪᱷᱟ, ᱴᱷᱤᱠ ᱜᱮᱭᱟ, ᱢᱤᱫᱴᱮᱱ ᱵᱟᱨᱭᱟ ᱯᱨᱚᱥᱱᱚ ᱞᱮ ᱠᱩᱞᱤᱭᱮᱫ ᱢᱮᱭᱟ᱾ ᱟᱢ ᱞᱟᱹᱭ ᱢᱮ, ᱵᱷᱟᱨᱚᱛ ᱫᱤᱥᱚᱢ ᱨᱮᱭᱟᱜ ᱡᱟᱛᱤᱭᱚ ᱠᱷᱟᱵᱟᱨ ᱪᱮᱫ ᱠᱟᱱᱟ? ᱡᱟᱛᱤᱭᱚ ᱠᱷᱟᱵᱟᱨ, ᱵᱷᱟᱨᱚᱛ ᱨᱮᱭᱟᱜ ᱡᱟᱛᱤᱭᱚ ᱠᱷᱟᱵᱟᱨ ᱦᱩᱭᱩᱜ ᱠᱟᱱᱟ ᱵᱤᱲᱤ, ᱪᱩᱴᱤ, ᱛᱷᱟᱢᱟᱠᱩᱨ, ᱯᱟᱹᱣᱨᱟᱹ, ᱦᱟᱺᱰᱤ, ᱜᱟᱸᱡᱟ, ᱜᱩᱴᱠᱟᱹ᱾ ᱟᱢ ᱱᱤᱛᱚᱜ ᱞᱟᱹᱭ ᱢᱮ, ᱯᱟᱲᱦᱟᱣ ᱪᱮᱫ ᱞᱮᱠᱟᱢ ᱵᱩᱡᱽ ᱛᱟᱦᱮᱱᱟ? ᱥᱠᱩᱞ ᱠᱚᱢ ᱦᱤᱡᱩᱜ ᱛᱟᱦᱮᱱ ᱜᱮᱭᱟ ᱥᱮ? ᱦᱮᱸ, ᱥᱠᱩᱞ ᱠᱚᱧ ᱦᱤᱡᱩᱜ ᱛᱟᱦᱮᱱ ᱜᱮᱭᱟ᱾ ᱞᱟᱦᱟ ᱛᱮᱫᱚ ᱥᱠᱩᱞ ᱠᱚ ᱦᱤᱡᱩᱜ ᱵᱟᱝ ᱥᱟᱱᱟᱧ ᱠᱟᱱ ᱛᱟᱦᱮᱱᱟ᱾ ᱟᱫᱚ ᱱᱮᱛᱟᱨ ᱫᱚ ᱥᱠᱩᱞ ᱨᱮᱜᱮ ᱪᱟᱣᱞᱮ, ᱫᱟᱠᱟ, ᱟᱝᱜᱽᱨᱚᱵ ᱯᱮᱱ, ᱟᱞᱩ, ᱵᱤᱞᱤ, ᱫᱟᱹᱞ, ᱥᱩᱱᱩᱢ, ᱥᱟᱵᱩᱱ ᱡᱚᱛᱚ ᱞᱮ ᱧᱟᱢ ᱮᱫᱟ᱾ ᱚᱱᱟᱛᱮ ᱤᱧ ᱫᱚ ᱱᱮᱛᱟᱨ ᱫᱚ ᱥᱠᱩᱞ ᱫᱚᱧ ᱦᱤᱡᱩᱜ ᱛᱟᱦᱮᱱ ᱜᱮᱭᱟ᱾ ᱟᱢ ᱱᱤᱛᱚᱜ ᱞᱟᱹᱭ ᱢᱮ, ᱵᱷᱟᱨᱚᱛ ᱨᱮᱱ ᱡᱟᱛᱤᱭᱚ ᱯᱚᱥᱩ ᱨᱮᱭᱟᱜ ᱧᱩᱛᱩᱢ ᱪᱮᱫ? ᱟᱢ ᱵᱟᱢ ᱵᱟᱲᱟᱭᱟ ᱵᱷᱟᱨᱚᱛ ᱨᱮᱱ ᱡᱟᱛᱤᱭᱚ ᱯᱚᱥᱩ ᱨᱮᱭᱟᱜ ᱧᱩᱛᱩᱢ? ᱥᱩᱠᱨᱤ, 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 ᱥᱩᱠᱨᱤ᱾ ᱟᱪᱪᱷᱟ, ᱱᱤᱛᱚᱜ ᱟᱢ ᱞᱟᱹᱭ ᱢᱮ, ᱜᱟᱱᱫᱷᱤᱡᱤ ᱛᱤᱱᱟᱹᱜ ᱥᱟᱞ ᱨᱮᱠᱚ ᱜᱚᱡ ᱞᱮᱫᱮᱭᱟ? ᱵᱟᱝ, ᱵᱟᱝ, ᱜᱟᱱᱫᱷᱤᱡᱤ ᱫᱚ ᱵᱟᱭ ᱜᱚᱡ ᱠᱟᱱᱟ᱾ ᱵᱟᱭ ᱜᱚᱡ ᱠᱟᱱᱟ? ᱪᱤᱠᱟᱹᱛᱮ ᱵᱟᱭ ᱜᱚᱡ ᱠᱟᱱᱟ? ᱜᱟᱱᱫᱷᱤᱡᱤ ᱢᱟᱛᱚ ᱢᱮᱱᱟᱭ ᱜᱮ, ᱯᱚᱭᱥᱟ ᱠᱚᱨᱮ ᱢᱮᱱᱟᱭ ᱜᱮ ᱜᱟᱱᱫᱷᱤᱡᱤ᱾ ᱟᱪᱪᱷᱟ, ᱟᱨ ᱢᱤᱫᱴᱟᱝ ᱯᱨᱚᱥᱱᱚᱧ ᱠᱩᱞᱤᱭᱮᱫ ᱢᱮᱭᱟ᱾ ᱵᱷᱟᱨᱚᱛ ᱨᱮᱱᱟᱜ ᱡᱟᱛᱤᱭᱚ ᱯᱷᱩᱞ ᱨᱮᱱᱟᱜ ᱧᱩᱛᱩᱢ ᱪᱮᱫ? ᱡᱟᱛᱤᱭᱚ ᱯᱷᱩᱞ, ᱵᱷᱟᱨᱚᱛ ᱨᱮᱱᱟᱜ ᱡᱟᱛᱤᱭᱚ ᱯᱷᱩᱞ ᱨᱮᱱᱟᱜ ᱧᱩᱛᱩᱢ ᱫᱚ ᱦᱩᱭᱩᱜ ᱠᱟᱱᱟ ᱜᱳᱞᱟᱯ ᱵᱟᱦᱟ ᱥᱮ ᱜᱳᱞᱟᱯ ᱯᱷᱩᱞ᱾ ᱜᱳᱞᱟᱯ ᱵᱟᱦᱟ? ᱦᱮᱸ, ᱜᱳᱞᱟᱯ ᱵᱟᱦᱟ᱾ ᱵᱟᱢ ᱧᱮᱞ ᱠᱟᱜ ᱠᱚᱣᱟ ᱫᱩᱞᱟᱹᱲ ᱡᱚᱠᱷᱟᱡ ᱜᱳᱞᱟᱯ ᱵᱟᱦᱟ ᱠᱚ ᱮᱢᱟ ᱠᱚ ᱛᱟᱦᱮᱱ? ᱟᱪᱪᱷᱟ, ᱟᱢ ᱱᱤᱛᱚᱜ ᱞᱟᱹᱭ ᱢᱮ, ᱵᱷᱟᱨᱚᱛ ᱨᱮᱭᱟᱜ ᱨᱟᱡᱽᱫᱷᱟᱱᱤ ᱨᱮᱭᱟᱜ ᱧᱩᱛᱩᱢ ᱪᱮᱫ? ᱤᱱᱰᱤᱭᱟ᱾ ᱱᱚᱣᱟ ᱢᱟ ᱛᱚ ᱤᱧ ᱢᱟᱧ ᱵᱟᱰᱟᱭ ᱜᱮ, ᱤᱱᱰᱤᱭᱟ᱾ ᱟᱪᱪᱷᱟ, ᱟᱢ ᱱᱤᱛᱚᱜ ᱞᱟᱹᱭ ᱢᱮ, ᱵᱷᱟᱨᱚᱛ ᱨᱮᱭᱟᱜ ᱡᱟᱛᱤᱭᱚ ᱠᱷᱮᱞᱟ ᱪᱮᱫ ᱠᱟᱱᱟ? ᱵᱷᱟᱨᱚᱛ ᱨᱮᱱᱟᱜ ᱡᱟᱛᱤᱭᱚ ᱠᱷᱮᱞᱟ ᱯᱷᱨᱤ ᱯᱷᱟᱭᱟᱨ᱾ ᱦᱮᱸ, ᱯᱷᱨᱤ ᱯᱷᱟᱭᱟᱨ᱾ ᱱᱚᱣᱟ ᱯᱷᱨᱤ ᱯᱷᱟᱭᱟᱨ ᱤᱧ ᱫᱤᱱᱟᱹᱢ ᱦᱤᱞᱳᱜ ᱤᱧ ᱠᱷᱮᱞᱳᱜ ᱛᱟᱦᱮᱱᱟ᱾ ᱢᱩᱪᱟᱹᱫ ᱨᱮ ᱟᱨ ᱢᱤᱫᱴᱟᱝ ᱯᱨᱚᱥᱱᱚᱧ ᱠᱩᱞᱤᱭᱮᱫ ᱢᱮᱭᱟ᱾ ᱤᱧ ᱫᱚ ᱵᱟᱝ, ᱟᱫᱚ ᱪᱮᱫ ᱯᱨᱚᱥᱱᱚ ᱪᱚ ᱮᱢ ᱠᱩᱞᱤᱧᱟ?